ᱤᱧ ᱦᱚᱸ ᱵᱟᱹᱧ ᱵᱟᱲᱟᱭᱟ ᱪᱤᱠᱟᱹᱛᱮ ᱚᱱᱠᱟᱭᱮᱱᱟ, ᱞᱮᱠᱤᱱ ᱱᱤᱛᱚᱜ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱞᱚᱠᱥᱢᱚᱱ ᱢᱟᱱᱰᱤ ᱨᱮ᱾ ᱟᱨ ᱛᱮᱦᱮᱧ ᱤᱧ ᱪᱟᱞᱟᱜ ᱠᱟᱱᱟ ᱠᱟᱹᱡ ᱵᱟᱡᱟᱨ ᱥᱮᱱ, ᱪᱤᱠᱟᱹᱛᱮ ᱠᱟᱹᱡ ᱠᱟᱹᱢᱤ ᱢᱮᱱᱟᱜᱼᱟ, ᱡᱟᱦᱟᱸ ᱤᱧᱟᱹᱜ ᱠᱮᱢᱮᱨᱟ ᱠᱚᱧ ᱵᱟᱹᱜᱤ ᱦᱚᱴᱚ ᱟᱠᱟᱫ ᱛᱟᱦᱮᱱᱟ, ᱚᱱᱟ ᱠᱚ ᱡᱚᱛᱚᱧ ᱟᱹᱜᱩᱭᱟ᱾ ᱟᱨ ᱢᱚᱱᱤᱴᱟᱨ ᱠᱚ ᱠᱟᱹᱡ ᱮᱰᱤᱴᱤᱝ ᱨᱮ ᱭᱟ ᱯᱷᱤᱨ ᱵᱷᱤᱰᱤᱭᱳᱜᱨᱟᱯᱷᱤ ᱨᱮ ᱠᱟᱹᱡ ᱤᱢᱯᱨᱩᱵᱷᱢᱮᱱᱴ ᱟᱹᱜᱩ ᱦᱩᱭᱩᱜᱼᱟ, ᱛᱟᱠᱤ ᱟᱯᱮ ᱠᱚᱦᱚᱸ ᱠᱟᱹᱡ ᱢᱚᱡᱟ ᱧᱚᱜ ᱯᱮ ᱵᱩᱡᱷᱟᱹᱣᱟ ᱧᱮᱞ ᱨᱮ᱾ ᱟᱨ ᱣᱮᱥᱮ ᱞᱚᱠᱰᱟᱣᱩᱱ ᱠᱷᱟᱹᱛᱤᱨ ᱛᱮ ᱟᱹᱰᱤ ᱫᱤᱱ ᱯᱷᱟᱸᱥᱟᱣ ᱞᱮᱱ ᱛᱟᱦᱮᱱᱟ ᱠᱮᱢᱮᱨᱟ, ᱚᱱᱟ ᱠᱷᱟᱹᱛᱤᱨ ᱛᱮ ᱵᱟᱹᱧ ᱥᱟᱨᱟᱣ ᱦᱚᱪᱚ ᱫᱟᱲᱮᱭᱟᱜ ᱠᱟᱱ ᱛᱟᱦᱮᱱᱟ᱾ ᱟᱨ ᱱᱤᱛᱚᱜ ᱜᱟᱯᱟ ᱢᱮᱭᱟᱝ ᱥᱟᱨᱵᱷᱤᱥᱤᱝ ᱮᱢ ᱦᱩᱭᱩᱜᱼᱟ, ᱛᱟᱠᱤ ᱞᱚᱜᱚᱱ ᱫᱷᱟᱨᱟ ᱴᱷᱤᱠᱚᱜ ᱢᱟ᱾ ᱤᱱᱟᱹ ᱯᱚᱨᱮ ᱯᱷᱤᱨ ᱠᱮᱢᱮᱨᱟ ᱛᱮ ᱵᱞᱚᱜᱤᱝ ᱠᱚᱨᱟᱣ ᱦᱩᱭᱩᱜᱼᱟ᱾ ᱛᱚ ᱪᱟᱞᱟᱣ ᱪᱟᱞᱟᱣ ᱛᱮ ᱢᱤᱫᱴᱟᱝ ᱜᱟᱛᱮ ᱠᱩᱲᱤᱧ ᱧᱟᱢᱮᱭᱟ ᱦᱟᱸᱜ᱾ ᱩᱱᱤ ᱜᱟᱛᱮ ᱠᱚᱲᱟ ᱫᱚᱯᱮ ᱧᱮᱞ ᱵᱟᱲᱟ ᱟᱠᱟᱫᱮ ᱜᱮᱭᱟ, ᱡᱟᱦᱟᱸᱭ ᱟᱹᱰᱤ ᱫᱤᱱ ᱠᱷᱚᱱ ᱤᱧᱟᱹᱜ ᱵᱷᱤᱰᱤᱭᱳ ᱠᱚᱯᱮ ᱧᱮᱞ ᱵᱟᱲᱟᱭ ᱛᱟᱦᱮᱱ ᱛᱟᱵᱚᱱᱟ, ᱛᱚ ᱩᱱᱠᱩ ᱫᱚᱯᱮ ᱪᱤᱱᱦᱟᱹᱣ ᱜᱮᱭᱟ ᱦᱟᱸᱜ᱾ ᱩᱱᱤ ᱥᱟᱶ ᱛᱮᱜᱮ ᱩᱱᱤ ᱛᱮᱦᱮᱧ ᱟᱹᱛᱩ ᱦᱮᱡ ᱟᱠᱟᱱᱟ ᱦᱚᱞᱟ ᱧᱤᱫᱟᱹ ᱜᱮ᱾ ᱟᱫᱚᱧ ᱢᱮᱛᱟ ᱫᱮᱭᱟ, "ᱪᱚᱞᱚ ᱪᱟᱞᱟᱜ ᱟᱞᱟᱝ ᱵᱟᱡᱟᱨ ᱥᱮᱱ, ᱟᱨ ᱪᱤᱠᱟᱹᱛᱮ ᱤᱧᱟᱹᱜ ᱠᱟᱹᱢᱤ ᱦᱚᱸ ᱢᱮᱱᱟᱜᱼᱟ, ᱟᱨ ᱡᱮᱭᱥᱮ ᱵᱷᱤ ᱟᱡᱟᱜ ᱠᱟᱹᱢᱤ ᱦᱚᱸ ᱠᱟᱹᱡ ᱢᱮᱱᱟᱜᱼᱟ᱾" ᱛᱚ ᱪᱚᱞᱚ ᱵᱚᱱ ᱪᱟᱞᱟᱣ ᱞᱮᱱ᱾ ᱱᱚᱣᱟ ᱥᱚᱴ ᱞᱟᱹᱜᱤᱫ ᱛᱮ ᱟᱹᱰᱤᱜᱟᱱ ᱢᱮᱦᱱᱚᱛ ᱦᱩᱭᱱᱟ, ᱟᱹᱰᱤᱜᱟᱱ 15-20 ᱢᱤᱱᱤᱴ ᱦᱟᱛᱟᱣ ᱠᱮᱫᱼᱟ᱾ ᱱᱩᱱᱟᱹᱜ ᱵᱚᱛᱚᱨ ᱞᱮᱠᱷᱟᱱ ᱪᱤᱠᱟᱹ ᱜᱟᱱᱚᱜᱼᱟ? ᱦᱮᱸ, ᱱᱩᱱᱟᱹᱜ ᱵᱚᱛᱚᱨ ᱞᱮᱠᱷᱟᱱ ᱪᱤᱠᱟᱹ ᱜᱟᱱᱚᱜᱼᱟ? ᱵᱚᱛᱚᱨ? ᱯᱩᱨᱟᱹ ᱢᱟᱥᱠ ᱣᱟᱜᱮᱨᱟ᱾ ᱪᱚᱞᱚ, ᱪᱚᱞᱚ ᱢᱮ᱾ ᱪᱚᱞᱚ᱾ ᱪᱚᱞᱚ ᱢᱮ᱾ ᱱᱚᱰᱮ ᱞᱤᱧ ᱦᱮᱡ ᱞᱮᱱ ᱛᱟᱦᱮᱱᱟ, ᱡᱟᱦᱟᱸ ᱨᱮ ᱠᱟᱨᱰ ᱠᱚ ᱵᱮᱱᱟᱣᱟ, ᱢᱤᱫᱴᱟᱝ ᱠᱟᱨᱰ ᱵᱮᱱᱟᱣ ᱮᱢ ᱦᱩᱭ ᱞᱮᱱ ᱛᱟᱦᱮᱱᱟ᱾ ᱚᱱᱟ ᱜᱮᱞᱤᱧ ᱨᱤᱥᱤᱵᱷ ᱠᱮᱜᱼᱟ᱾ ᱤᱱᱟᱹ ᱯᱚᱨᱮ ᱪᱟᱞᱟᱣ ᱦᱩᱭᱩᱜᱼᱟ ᱪᱩᱱᱟ ᱨᱟᱢ ᱴᱷᱮᱱ, ᱡᱟᱦᱟᱸᱭ ᱟᱵᱚ ᱟᱹᱰᱤ ᱯᱟᱹᱦᱤᱞ ᱨᱤᱱᱤᱡ ᱮᱰᱤᱴᱚᱨ ᱜᱚᱢᱠᱮ ᱠᱟᱱ ᱛᱟᱵᱚᱱᱟᱭ᱾ ᱯᱞᱟᱥ ᱩᱱᱤ ᱴᱷᱮᱱ ᱠᱮᱢᱮᱨᱟ ᱡᱚᱛᱚᱣᱟᱜ ᱠᱤᱪᱷᱩ ᱢᱮᱱᱟᱜᱼᱟ, ᱩᱱᱤ ᱴᱷᱮᱱ ᱜᱮ ᱤᱫᱤ ᱦᱩᱭᱩᱜᱼᱟ᱾ ᱟᱨ ᱤᱱᱟᱹ ᱯᱚᱨᱮ ᱱᱩᱭᱟᱜ ᱪᱮᱫ ᱠᱚ ᱠᱟᱹᱢᱤ ᱢᱮᱱᱟᱜ ᱛᱟᱭᱟ, ᱚᱱᱟ ᱵᱟᱹᱧ ᱵᱟᱲᱟᱭᱟ ᱦᱟᱸᱜ᱾ ᱢᱤᱫᱴᱟᱝ ᱥᱤᱢ ᱠᱟᱨᱰ ᱮ ᱦᱟᱛᱟᱣ ᱞᱮᱫ ᱛᱟᱦᱮᱱᱟ, ᱪᱤᱠᱟᱹᱛᱮ ᱡᱤᱭᱳ ᱨᱮᱭᱟᱜ ᱱᱮᱴᱣᱟᱨᱠ ᱱᱚᱰᱮ ᱵᱟᱭ ᱧᱟᱢᱟ, ᱮᱭᱟᱨᱴᱮᱞ ᱫᱚ ᱵᱷᱟᱜᱮ ᱧᱟᱢᱟᱭ, ᱡᱟᱦᱟᱸ ᱨᱮ ᱟᱡ ᱮ ᱛᱟᱦᱮᱱ ᱠᱟᱱᱟ᱾ ᱟᱨ ᱟᱞᱮ ᱚᱲᱟᱜ ᱨᱮᱫᱚ ᱡᱤᱭᱳ ᱨᱮᱭᱟᱜ ᱱᱮᱴᱣᱟᱨᱠ ᱫᱚ ᱥᱴᱨᱚᱝ ᱧᱚᱜ ᱜᱮᱭᱟ ᱠᱟᱹᱡ᱾ 100, 100 ᱠᱟ, 100᱾ ᱡᱟᱦᱟᱸ ᱠᱮᱢᱮᱨᱟ ᱤᱧ ᱤᱫᱤᱧ ᱦᱮᱡ ᱞᱮᱱ ᱛᱟᱦᱮᱱᱟ, ᱮᱠᱪᱩᱭᱮᱞᱤ ᱚᱱᱟ ᱫᱚ ᱠᱷᱟᱨᱟᱯ ᱞᱮᱱ ᱛᱟᱦᱮᱱᱟ, ᱞᱮᱠᱤᱱ ᱤᱧ ᱦᱚᱸ ᱵᱟᱹᱧ ᱵᱟᱲᱟᱭᱟ ᱪᱤᱠᱟᱹᱛᱮ ᱚᱱᱠᱟᱭᱮᱱᱟ, ᱞᱮᱠᱤᱱ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱛᱮ ᱨᱮ ᱠᱮᱢᱮᱨᱟ ᱢᱮᱱᱟᱭᱟ, ᱯᱩᱨᱟᱹ ᱠᱮᱢᱮᱨᱟ ᱦᱚᱸ ᱚᱱ ᱟᱠᱟᱱᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱱᱚᱣᱟ ᱠᱚ ᱟᱸᱡᱚᱢ ᱠᱟᱛᱮᱫ, ᱠᱤ ᱫᱚᱦᱚ ᱛᱮᱜᱮ ᱠᱮᱢᱮᱨᱟ ᱴᱷᱤᱠ ᱮᱱ ᱛᱤᱧᱟ᱾ ᱤᱧ ᱦᱚᱸ ᱵᱟᱹᱧ ᱵᱤᱥᱣᱟᱥ ᱞᱮᱫ ᱛᱟᱦᱮᱱᱟ᱾ ᱱᱚᱛᱮ ᱨᱮ ᱡᱟᱦᱟᱸ ᱨᱮᱠᱚᱨᱰᱤᱝ ᱠᱟᱱᱟ, ᱚᱱᱟ ᱫᱚ ᱠᱮᱢᱮᱨᱟ ᱛᱮᱜᱮ ᱨᱮᱠᱚᱨᱰᱤᱝ ᱠᱟᱱᱟ᱾ 760D ᱠᱟᱱᱟ, ᱠᱮᱱᱚᱱ ᱨᱮᱭᱟᱜ᱾ ᱱᱤᱛᱚᱜ ᱫᱚ ᱱᱚᱣᱟ ᱢᱚᱰᱮᱞ ᱫᱚ ᱵᱟᱝ ᱧᱟᱢᱚᱜ ᱠᱟᱱᱟ, ᱞᱮᱠᱤᱱ ᱵᱷᱟᱜᱮ ᱵᱩᱡᱷᱟᱹᱜ ᱠᱟᱱᱟ᱾ ᱯᱩᱭᱥᱟᱹ ᱯᱩᱨᱟᱹᱯᱩᱨᱤ ᱵᱟᱧᱪᱟᱣ ᱮᱱᱟ, ᱥᱮ 15 ᱥᱮ 20 ᱦᱟᱡᱟᱨ ᱠᱚ ᱞᱟᱹᱭᱮᱫ ᱛᱟᱦᱮᱱᱟ᱾ ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱯᱟᱞᱮ ᱪᱚ ᱟᱯᱮ ᱠᱚᱣᱟᱜ ᱫᱟᱭᱟ ᱠᱚᱛᱮ ᱜᱮ ᱱᱚᱣᱟ ᱫᱚ ᱴᱷᱤᱠ ᱮᱱᱟ᱾ ᱟᱨ ᱩᱱ ᱵᱷᱤᱰᱤᱭᱳ ᱨᱮ ᱞᱟᱹᱭ ᱵᱟᱲᱟᱭᱮᱫ ᱛᱟᱦᱮᱱᱟ ᱠᱤ ᱠᱮᱢᱮᱨᱟ ᱠᱷᱟᱨᱟᱯ ᱟᱠᱟᱱ ᱛᱤᱧᱟ, ᱞᱮᱠᱤᱱ ᱴᱷᱤᱠ ᱮᱱ ᱛᱤᱧᱟ᱾ ᱟᱨ ᱪᱮᱫ ᱤᱧ ᱞᱟᱹᱭᱟ, ᱡᱚᱛᱚ ᱠᱤᱪᱷᱩ ᱴᱷᱤᱠ ᱜᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱥᱩᱛᱟᱢ ᱵᱮᱜᱽ? ᱦᱮᱸ? ᱩᱞ ᱥᱩᱛᱟᱢ? ᱛᱚ ᱤᱱᱟᱹ ᱯᱚᱨᱮ ᱪᱤᱠᱟᱹᱭᱮᱱᱟ? ᱞᱟᱦᱟ ᱠᱟᱹᱡ ᱠᱮᱢᱮᱨᱟ ᱨᱮ ᱥᱴᱳᱨᱤ ᱠᱟᱹᱡ ᱟᱸᱡᱚᱢ ᱯᱮ᱾ ᱛᱚ ᱱᱚᱣᱟ ᱠᱟᱱᱟ ᱠᱮᱱᱚᱱ ᱨᱮᱭᱟᱜ 760D, ᱚᱱᱟ ᱥᱟᱶᱛᱮ 18 ᱠᱷᱚᱱ 135 mm ᱨᱮᱭᱟᱜ ᱞᱮᱱᱥ ᱠᱟᱱᱟ, STM lens ᱠᱟᱱᱟ᱾ ᱛᱚ ᱯᱷᱤᱨ ᱮᱠᱪᱩᱭᱮᱞᱤ ᱱᱚᱣᱟᱧ ᱦᱟᱛᱟᱣ ᱞᱮᱫ ᱛᱟᱦᱮᱱ 2017 ᱨᱮ, ᱟᱨ 17 ᱠᱷᱚᱱ ᱛᱮ ᱢᱤᱫ ᱫᱷᱟᱣ ᱦᱚᱸ ᱥᱟᱨᱵᱷᱤᱥᱤᱝ ᱨᱮ ᱵᱟᱹᱧ ᱮᱢ ᱟᱠᱟᱫ ᱛᱟᱦᱮᱱᱟ᱾ ᱯᱞᱟᱥ ᱠᱮᱥ ᱪᱤᱠᱟᱹᱭᱮᱱᱟ ᱱᱚᱣᱟ ᱨᱮ, ᱟᱸᱡᱚᱢ ᱯᱮ, ᱱᱤᱛᱚᱜ ᱢᱮᱱ ᱢᱩᱫᱽᱫᱟ ᱨᱮᱵᱚᱱ ᱠᱟᱛᱷᱟ ᱞᱮᱱ ᱜᱮ᱾ ᱛᱚ ᱱᱚᱣᱟ ᱢᱤᱫᱴᱟᱝ ᱜᱟᱛᱮ ᱠᱚᱲᱟᱭ ᱤᱭᱩᱡᱽ ᱮᱫ ᱛᱟᱦᱮᱱᱟ, ᱛᱚ ᱯᱷᱤᱨ ᱤᱭᱩᱡᱽ ᱤᱭᱩᱡᱽ ᱛᱮᱜᱮ ᱥᱟᱰᱮᱱᱞᱤ ᱱᱚᱣᱟ ᱨᱮᱭᱟᱜ ᱥᱟᱴᱟᱨ ᱯᱨᱚᱵᱞᱮᱢ ᱥᱴᱟᱨᱴ ᱮᱱᱟ᱾ ᱛᱚ ᱯᱷᱤᱨ ᱤᱱᱟᱹ ᱠᱷᱟᱱ ᱡᱟᱱᱩᱣᱟᱨᱤ ᱥᱮᱫᱟᱜ ᱠᱟᱛᱷᱟ ᱠᱟᱱᱟ, ᱡᱟᱱᱩᱣᱟᱨᱤ ᱭᱟ ᱯᱷᱮᱵᱽᱨᱩᱣᱟᱨᱤ ᱥᱮᱫᱟᱜ᱾ ᱤᱱᱟᱹ ᱠᱷᱟᱱ ᱫᱚ ᱤᱧ ᱥᱟᱨᱵᱷᱤᱥ ᱥᱮᱱᱴᱟᱨ ᱤᱧ ᱮᱢ ᱠᱮᱜᱼᱟ ᱡᱟᱢᱥᱮᱫᱽᱯᱩᱨ ᱨᱮ᱾ ᱮᱢ ᱠᱟᱛᱮᱫ ᱤᱱᱟᱹ ᱯᱚᱨᱮ ᱠᱳᱞᱠᱟᱛᱟ ᱠᱚ ᱤᱫᱤ ᱠᱮᱜᱼᱟ᱾ ᱠᱳᱞᱠᱟᱛᱟ ᱠᱷᱚᱱ ᱯᱷᱳᱱ ᱦᱮᱡ ᱮᱱᱟ ᱠᱤ 15 ᱠᱷᱚᱱ 20,000 ᱠᱷᱚᱨᱪᱟᱜ ᱛᱟᱢᱟ, ᱢᱟᱱᱮ ᱠᱤ ᱱᱚᱣᱟ ᱵᱚᱰᱤ ᱨᱮᱭᱟᱜ 15,000 ᱟᱨ ᱱᱚᱣᱟ ᱞᱮᱱᱥ ᱨᱮᱭᱟᱜ 5,000᱾ ᱛᱚ ᱟᱫᱚ ᱩᱱᱟᱹᱜ ᱰᱷᱮᱨ ᱯᱚᱭᱥᱟ ᱪᱤᱠᱟ ᱚᱠᱟᱨᱮᱢ ᱧᱟᱢᱟ? ᱛᱚ ᱢᱮᱛᱟ ᱠᱚᱣᱟ ᱠᱤ ᱴᱷᱤᱠ ᱜᱮᱭᱟ, ᱟᱞᱚᱯᱮ ᱥᱟᱨᱟᱣ ᱛᱤᱧᱟ᱾ ᱟᱫᱚ ᱡᱚᱠᱷᱚᱱ ᱠᱚ ᱟᱹᱜᱩ ᱠᱮᱜᱼᱟ, ᱤᱱᱟᱹ ᱯᱚᱨᱮ ᱞᱚᱠᱰᱟᱣᱩᱱ ᱥᱴᱟᱨᱴ ᱮᱱᱟ᱾ ᱟᱹᱰᱤ ᱫᱤᱱ, ᱟᱹᱰᱤ ᱫᱤᱱ ᱛᱟᱦᱮᱸᱭᱮᱱᱟ ᱚᱸᱰᱮ ᱜᱮ᱾ ᱤᱱᱟᱹ ᱯᱚᱨᱮ ᱡᱟᱢᱥᱮᱫᱽᱯᱩᱨ ᱠᱷᱚᱱ ᱠᱚᱞ ᱦᱮᱡ ᱮᱱᱟ ᱠᱤ ᱟᱢᱟᱜ ᱠᱮᱢᱮᱨᱟ ᱟᱹᱰᱤ ᱫᱤᱱ ᱠᱷᱚᱱ ᱟᱞᱮ ᱴᱷᱮᱱ ᱢᱮᱱᱟᱜᱼᱟ, ᱤᱫᱤ ᱛᱟᱯᱮ᱾ ᱟᱫᱚ ᱨᱚᱥᱤᱫ ᱢᱟ ᱤᱧ ᱴᱷᱮᱱ ᱛᱟᱦᱮᱸ ᱠᱟᱱᱟ᱾ ᱛᱚ ᱪᱤᱠᱟᱹ ᱢᱤᱫᱴᱟᱝ ᱜᱟᱛᱮ ᱠᱚᱲᱟᱧ ᱯᱷᱳᱱ ᱟᱫᱮᱭᱟ, ᱢᱮᱛᱟᱭ ᱠᱟᱹᱱᱟᱹᱧ ᱦᱳᱣᱟᱴᱥᱮᱯ ᱛᱤᱧ ᱵᱷᱮᱡᱟ ᱟᱢ ᱠᱟᱱᱟ ᱨᱚᱥᱤᱫ, ᱟᱢ ᱪᱟᱞᱟᱜ ᱛᱮ ᱨᱤᱥᱤᱵᱷ ᱢᱮ ᱟᱨ ᱟᱹᱜᱩᱭ ᱢᱮ᱾ ᱛᱚ ᱟᱹᱜᱩ ᱠᱮᱜᱼᱟᱭ᱾ ᱤᱱᱟᱹ ᱯᱚᱨᱮ ᱟᱹᱰᱤ ᱫᱤᱱ ᱫᱚᱦᱚ ᱨᱮᱜᱮ ᱛᱟᱦᱮᱸ ᱠᱟᱱᱟ ᱟᱨᱦᱚᱸ ᱩᱱᱤ ᱜᱟᱛᱮ ᱠᱚᱲᱟ ᱴᱷᱮᱱ᱾ ᱟᱫᱚᱧ ᱞᱟᱹᱭᱟ ᱪᱚᱞᱚ ᱟᱹᱜᱩ ᱦᱩᱭᱩᱜᱼᱟ, ᱣᱮᱥᱮ ᱵᱷᱤ ᱚᱲᱟᱜ ᱠᱷᱚᱱ ᱠᱚ ᱞᱟᱹᱭᱮᱫ ᱛᱟᱦᱮᱱᱟ ᱠᱤ ᱟᱹᱜᱩ ᱠᱟᱛᱮ ᱥᱟᱨᱟᱣ ᱠᱟᱜ ᱢᱮ ᱦᱟᱸᱜ᱾ ᱟᱫᱚ ᱪᱟᱞᱟᱣ ᱠᱟᱹᱱᱟᱹᱧ, ᱪᱟᱞᱟᱣ ᱠᱟᱛᱮ ᱞᱟᱹᱭᱟᱹᱧ ᱪᱚ ᱢᱤᱫ ᱫᱷᱟᱣ ᱵᱚᱱ ᱴᱮᱥᱴ ᱜᱮ ᱞᱮᱜᱮ, ᱣᱮᱥᱮ ᱵᱟᱠᱷᱟᱱᱤᱧ ᱵᱟᱹᱜᱤ ᱦᱚᱴᱚᱜᱼᱟ, ᱟᱢ ᱤᱫᱤ ᱢᱮ, ᱩᱱᱤ 17 ᱛᱟᱹᱨᱤᱠᱷ ᱢᱤᱫᱴᱟᱝ ᱜᱟᱛᱮ ᱠᱚᱲᱟᱭ ᱪᱟᱞᱟᱜ ᱠᱟᱱᱟ ᱦᱟᱸᱜ, ᱟᱨ ᱠᱮᱢᱮᱨᱟ ᱤᱫᱤ ᱠᱟᱛᱮ ᱥᱟᱨᱵᱷᱤᱥ ᱥᱮᱱᱴᱟᱨ ᱨᱮ ᱮᱢ ᱦᱚᱴᱚ ᱠᱟᱜ ᱢᱮ ᱦᱟᱸᱜ᱾ ᱟᱫᱚ ᱵᱮᱴᱨᱤ ᱪᱟᱨᱡᱽ ᱦᱩᱭᱱᱟ, ᱤᱱᱟᱹ ᱯᱚᱨᱮ ᱞᱮ ᱚᱱ ᱜᱮᱞᱟ ᱠᱮᱜᱼᱟ᱾ ᱚᱱ ᱠᱟᱛᱮ ᱧᱮᱞᱮᱜᱼᱟ ᱠᱤ ᱯᱩᱨᱟᱹ ᱡᱟᱦᱟᱸ ᱯᱨᱚᱵᱞᱮᱢ ᱛᱟᱦᱮᱸ ᱠᱟᱱᱟ ᱯᱩᱨᱟᱹᱯᱩᱨᱤ ᱢᱚᱛᱞᱚᱵ ᱪᱟᱵᱟ ᱟᱠᱟᱱᱟ ᱚᱱᱟ ᱯᱨᱚᱵᱞᱮᱢ᱾ ᱛᱚ ᱤᱱᱟᱹ ᱠᱷᱟᱱ ᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱯᱞᱟᱥ ᱱᱤᱛᱚᱜ ᱠᱮᱢᱮᱨᱟ ᱚᱱ ᱦᱚᱸ ᱚᱱᱚᱜ ᱠᱟᱱ ᱜᱮᱭᱟ, ᱟᱨ ᱞᱟᱦᱟ ᱫᱚ ᱡᱚᱠᱤ ᱰᱤᱥᱯᱞᱮ ᱨᱮ ᱪᱮᱫ ᱦᱚᱸ ᱵᱟᱝ ᱦᱤᱡᱩᱜ ᱠᱟᱱ ᱛᱟᱦᱮᱱᱟ, ᱟᱨ ᱱᱤᱛᱚᱜ ᱯᱮ ᱧᱮᱞ ᱫᱟᱲᱮᱭᱟᱜ ᱯᱮ, ᱠᱚᱧ ᱫᱮᱠᱷᱟᱣ ᱯᱮᱭᱟ ᱦᱟᱸᱜ᱾ ᱱᱚᱜᱼᱚᱭ ᱧᱮᱞ ᱯᱮ, ᱱᱤᱛᱚᱜ ᱫᱚ ᱠᱟᱨᱰ ᱵᱟᱹᱱᱩᱜ ᱟᱱᱟ, ᱛᱚ ᱚᱱᱟ ᱠᱷᱟᱹᱛᱤᱨ ᱛᱮ ᱞᱟᱦᱟ ᱫᱚ ᱱᱚᱣᱟ ᱡᱤᱱᱤᱥ ᱦᱚᱸ ᱵᱟᱝ ᱦᱤᱡᱩᱜ ᱠᱟᱱ ᱛᱟᱦᱮᱱᱟ᱾ ᱱᱤᱛᱚᱜ ᱧᱮᱞ ᱯᱮ, ᱤᱧ ᱠᱷᱩᱫᱤᱧ ᱧᱮᱞᱚᱜ ᱠᱟᱱᱟ᱾ ᱛᱚ ᱞᱟᱦᱟ ᱱᱚᱣᱟ ᱡᱤᱱᱤᱥ ᱠᱚ ᱵᱟᱝ ᱦᱤᱡᱩᱜ ᱠᱟᱱ ᱛᱟᱦᱮᱱᱟ᱾ ᱛᱚ ᱯᱷᱤᱨ ᱪᱤᱠᱟᱹᱛᱮ ᱦᱩᱭᱱᱟ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱟᱹᱰᱤ ᱜᱟᱱ ᱨᱮᱭᱟᱜ ᱯᱩᱭᱥᱟᱹ ᱵᱟᱧᱪᱟᱣ ᱮᱱᱟ, 15 ᱠᱷᱚᱱ 20,000 ᱫᱷᱟᱹᱨᱤᱡ᱾ ᱛᱚ CPU ᱠᱚᱦᱚᱸ ᱥᱟᱨᱟᱣ ᱦᱩᱭᱩᱜᱼᱟ, ᱪᱤᱠᱟᱹᱛᱮ ᱡᱚᱠᱷᱚᱱ ᱠᱮᱢᱮᱨᱟ ᱛᱤᱧ ᱵᱞᱚᱜᱤᱝ ᱠᱷᱟᱱᱮ ᱦᱟᱸᱜ, ᱛᱚ ᱮᱰᱤᱴᱤᱝ ᱯᱷᱳᱱ ᱨᱮ ᱩᱱᱟᱹᱜ ᱵᱷᱟᱹᱜᱤ ᱵᱟᱝ ᱜᱟᱱᱚᱜᱼᱟ᱾ ᱱᱤᱛᱚᱜ ᱡᱟᱦᱟᱸ ᱯᱮ ᱧᱮᱞᱮᱫᱼᱟ, ᱚᱱᱟ ᱠᱷᱚᱱ ᱦᱚᱸ ᱟᱨᱚ ᱤᱢᱯᱨᱩᱵᱷᱢᱮᱱᱴ ᱦᱤᱡᱩᱜᱼᱟ ᱦᱟᱸᱜ᱾ ᱛᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱛᱤᱧ ᱠᱷᱟᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱚᱛᱚ ᱠᱚᱜᱮ ᱥᱟᱹᱜᱩᱱ ᱥᱚᱨᱦᱟᱭ᱾